ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱢᱟᱨᱮ ᱜᱟᱹᱠᱷᱩᱲᱟᱱ ᱠᱚᱣᱟᱜ ᱡᱤᱭᱚᱱ ᱪᱚᱨᱤᱛ ᱞᱟᱹᱭ ᱛᱮᱵᱚᱱ ᱜᱟᱞᱚᱪᱟ᱾ ᱩᱱᱠᱩ ᱢᱟᱨᱮ ᱜᱟᱹᱠᱷᱩᱲᱟᱱ ᱠᱚ ᱢᱩᱫᱽᱨᱮ ᱢᱤᱫᱴᱮᱱ ᱫᱚ ᱦᱩᱭᱩᱜ ᱠᱟᱱᱟ ᱯᱟᱣᱩᱞ ᱡᱩᱡᱷᱟᱹᱨ ᱥᱚᱨᱮᱱ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱟᱣᱩᱞ ᱡᱩᱡᱷᱟᱹᱨ ᱥᱚᱨᱮᱱᱟᱜ ᱡᱟᱱᱟᱢ ᱫᱚ 1892 ᱥᱟᱞ ᱰᱤᱥᱮᱢᱵᱚᱨ 21 ᱢᱟᱹᱦᱤᱛ ᱨᱮ ᱥᱟᱦᱮᱵᱽᱜᱚᱸᱡᱽ ᱡᱮᱞᱟ ᱨᱮᱭᱟᱜ ᱯᱟᱹᱠᱩᱲ ᱛᱷᱟᱱᱟ ᱪᱩᱱᱟᱯᱟᱲᱟ ᱟᱛᱳ ᱨᱮ᱾ ᱟᱡᱤᱡ ᱟᱯᱟᱛ ᱧᱩᱛᱩᱢ ᱫᱚ ᱢᱩᱱᱥᱤ ᱯᱟᱹᱰᱩ ᱥᱚᱨᱮᱱ᱾ ᱠᱳᱞᱠᱟᱛᱟ ᱡᱮᱜᱮᱛ ᱵᱤᱨᱫᱟᱹᱜᱟᱲ ᱨᱮᱱᱟᱜ ᱥᱚᱱᱛᱯᱟᱞ ᱠᱚᱞᱮᱡᱽ ᱠᱷᱚᱱ ᱟᱭ.ᱮ. ᱯᱟᱥ ᱠᱟᱛᱮ ᱥᱟᱶᱛᱟ ᱟᱹᱨᱤ ᱠᱟᱹᱢᱤ ᱨᱮ ᱪᱷᱩᱴᱟᱹᱣ ᱮ ᱛᱟᱦᱮᱸ ᱠᱟᱱᱟ᱾ ᱮᱛᱚᱦᱚᱵ ᱫᱚ ᱪᱟᱹᱠᱨᱤ ᱡᱤᱭᱚᱱ ᱮ ᱮᱦᱚᱵ ᱞᱮᱫᱟ ᱥᱟᱱᱛᱟᱲ ᱥᱠᱩᱞ ᱨᱮ ᱥᱟᱵ ᱤᱱᱥᱯᱮᱠᱴᱚᱨ ᱠᱟᱛᱮ᱾ ᱚᱱᱟ ᱛᱟᱭᱚᱢ ᱫᱚ ᱯᱟᱴᱱᱟ ᱨᱮᱭᱟᱜ ᱥᱟᱱᱛᱟᱲᱤ ᱵᱤᱵᱷᱟᱜᱽ ᱨᱮ ᱥᱟᱦᱮᱫ ᱟᱨ ᱚᱱᱟ ᱛᱟᱭᱱᱚᱢ ᱥᱯᱮᱥᱟᱞ ᱰᱮᱯᱩᱴᱤ ᱤᱱᱥᱯᱮᱠᱴᱚᱨ᱾ ᱨᱟᱡᱽᱟᱹᱨᱤ ᱨᱮᱦᱚᱸ ᱠᱟᱹᱡ ᱫᱚᱭ ᱪᱟᱯᱩ ᱞᱮᱱ ᱜᱮᱭᱟ ᱟᱨ 1952 ᱨᱮᱭᱟᱜ ᱮᱛᱚᱦᱚᱵ ᱵᱟᱪᱷᱚᱱ ᱨᱮ ᱮᱢ.ᱯᱤ. ᱵᱮᱱᱟᱣ ᱞᱮᱱ ᱛᱟᱦᱮᱸ ᱠᱟᱱᱟᱭ᱾ ᱥᱟᱶᱛᱟ ᱩᱛᱱᱟᱹᱣ ᱠᱟᱹᱢᱤ ᱛᱩᱞᱩᱡ ᱧᱮᱞ ᱠᱮᱜᱼᱟᱭ ᱟᱵᱚ ᱡᱟᱹᱛᱤ ᱨᱮᱭᱟᱜ ᱥᱟᱶᱦᱮᱫ ᱫᱚ ᱵᱟᱹᱱᱩᱜᱼᱟ᱾ ᱥᱟᱶᱦᱮᱫ ᱵᱟᱹᱱᱩᱜ ᱠᱷᱟᱱ ᱡᱟᱹᱛᱤ ᱨᱮᱭᱟᱜ ᱩᱯᱨᱩᱢ ᱜᱮ ᱵᱟᱹᱱᱩᱜᱼᱟ ᱢᱮᱱᱛᱮ ᱡᱩᱡᱷᱟᱹᱨ ᱜᱚᱢᱠᱮ ᱫᱚ ᱵᱮᱥ ᱞᱮᱠᱟᱭ ᱩᱭᱦᱟᱹᱨ ᱛᱮᱵᱟᱜ ᱞᱮᱜᱼᱟ᱾ ᱚᱱᱟ ᱛᱮᱜᱮ ᱪᱷᱩᱴᱟᱹᱣ ᱮᱱᱟᱭ ᱥᱟᱶᱦᱮᱫ ᱵᱟᱹᱭ ᱞᱟᱹᱜᱤᱫ᱾ ᱟᱨ ᱵᱮᱱᱟᱣ ᱠᱮᱫᱟᱭ ᱥᱟᱱᱛᱟᱲ ᱠᱚ ᱞᱟᱹᱜᱤᱫ ᱮᱛᱚᱦᱚᱵ ᱚᱱᱚᱬᱦᱮ ᱯᱩᱛᱷᱤ ᱵᱟᱦᱟ ᱰᱟᱹᱞᱩᱣᱟᱹ᱾ ᱪᱷᱟᱯᱟ ᱥᱚᱫᱚᱨ ᱠᱮᱜᱼᱟᱭ 1936 ᱥᱟᱞ ᱨᱮ᱾ ᱱᱚᱣᱟ ᱜᱮ ᱥᱟᱱᱛᱟᱲ ᱠᱚᱣᱟᱜ ᱚᱱᱚᱬᱦᱮ ᱥᱟᱶᱦᱮᱫ ᱨᱮᱭᱟᱜ ᱛᱷᱩᱢ ᱛᱷᱟᱨ ᱯᱩᱛᱷᱤ ᱫᱚ᱾ 1000 ᱜᱚᱴᱟᱝ ᱚᱱᱚᱬᱦᱮ ᱵᱟᱦᱟᱛᱮ ᱛᱚᱞ ᱢᱤᱫ ᱟᱠᱟᱱ ᱱᱚᱣᱟ ᱯᱩᱛᱷᱤ ᱨᱮᱭᱟᱜ ᱵᱟᱦᱟ ᱠᱚᱫᱚ ᱦᱩᱭᱩᱜ ᱠᱟᱱᱟ ᱥᱮᱛᱟᱜ, ᱥᱮᱛᱟᱜ ᱠᱚᱭ ᱡᱚᱝ, ᱟᱹᱛᱩ ᱫᱟᱜ ᱢᱟ ᱜᱚᱫᱚ ᱜᱚᱫᱚ, ᱥᱚᱱᱚᱛ ᱦᱚᱲ ᱟᱨ ᱫᱟᱹᱱᱫᱤ ᱦᱚᱲ, ᱟᱹᱥᱤᱱ ᱟᱹᱭᱩᱵ, ᱮᱸᱜᱟ ᱟᱯᱟ, ᱤᱥᱥᱚᱨᱟᱜ ᱢᱚᱦᱤᱢᱟ, ᱥᱩᱠ ᱟᱨ ᱫᱩᱠ, ᱵᱟᱦᱟ, ᱮᱢ ᱪᱟᱵᱟ, ᱢᱟᱱᱣᱟ, ᱥᱟᱱ ᱥᱤᱸᱜᱟᱹᱲ, ᱟᱵᱚ ᱡᱟᱱᱟᱢ ᱫᱤᱥᱚᱢ, ᱠᱩᱞᱤ, ᱦᱮᱲᱮᱢ, ᱦᱟᱯᱨᱟᱣ ᱟᱨ ᱠᱚᱭ ᱡᱚᱝ᱾ ᱥᱮᱛᱟᱜ ᱚᱱᱚᱬᱦᱮ ᱨᱮᱭ ᱚᱞ ᱟᱠᱟᱫᱼᱟ, ᱠᱩᱠᱲᱩᱪᱚ ᱫᱮᱥᱮ ᱵᱮᱨᱮᱫ ᱯᱮ, ᱥᱤᱢ ᱥᱟᱺᱰᱤ ᱠᱚᱞᱮ ᱠᱷᱚᱱ, ᱠᱤᱥᱱᱤ ᱫᱷᱟᱨᱮ ᱠᱷᱚᱱ, ᱦᱚᱦᱚᱣᱟᱢ ᱠᱟᱱ ᱧᱟᱧᱟᱢ ᱠᱟᱱ, ᱫᱮᱥᱮ ᱵᱮᱨᱮᱫ ᱯᱮ, ᱠᱩᱠᱲᱩᱪᱚ ᱫᱮᱥᱮ ᱵᱮᱨᱮᱫ ᱯᱮ, ᱥᱤᱧ ᱢᱟ ᱵᱷᱳᱨ ᱠᱟᱹᱢᱤ ᱡᱚᱝ, ᱵᱟᱨᱟᱝ ᱮ ᱢᱟ ᱵᱟᱨᱟᱝ, ᱫᱟᱨᱟᱭ ᱠᱟᱱ ᱥᱤᱧᱮ ᱨᱟᱡᱽ, ᱫᱮᱥᱮ ᱵᱮᱨᱮᱫ ᱯᱮ᱾ ᱚᱱᱚᱬᱦᱤᱭᱟᱹ ᱢᱮᱫ ᱛᱟᱭ ᱪᱮᱫ ᱞᱮᱠᱟ ᱞᱟᱥᱮᱨ ᱛᱟᱦᱮᱸ ᱠᱟᱱᱟ, ᱚᱱᱟ ᱫᱚ ᱟᱹᱥᱤᱱ ᱟᱹᱭᱩᱵ ᱚᱱᱚᱬᱦᱮ ᱠᱷᱚᱱ ᱵᱚ ᱵᱟᱰᱟᱭ ᱫᱟᱲᱮᱭᱟᱜᱼᱟ᱾ ᱨᱤᱢᱤᱞ ᱜᱮ ᱵᱩᱨᱩ ᱨᱟᱛᱟᱝ, ᱫᱟᱹᱨᱭᱟᱹ ᱟᱨ ᱮᱛᱟᱝ ᱮᱛᱟᱝ, ᱢᱤᱢᱤᱫ ᱢᱟᱨᱟᱝ ᱫᱤᱥᱚᱢ ᱜᱮ ᱡᱟᱞᱟᱯᱩᱨᱤ ᱟᱲᱮ ᱨᱮ ᱧᱮᱞᱚᱜ ᱟᱹᱭᱩᱵ ᱥᱮᱨᱢᱟ ᱨᱮ᱾ ᱩᱱ ᱚᱠᱛᱚ ᱨᱮᱭᱟᱝ ᱦᱟᱞ ᱟᱡᱟᱜ ᱚᱱᱚᱬᱦᱮ ᱛᱟᱞᱟ ᱛᱮᱦᱚᱸ ᱧᱮᱞᱚᱜᱼᱟ᱾ ᱨᱮᱸᱜᱮᱡ ᱦᱚᱲ ᱛᱮ ᱯᱮᱨᱮᱡ ᱟᱠᱟᱱ ᱟᱵᱚ ᱱᱚᱣᱟ ᱥᱟᱱᱛᱟᱞ ᱯᱚᱨᱜᱚᱱ, ᱞᱮᱞᱦᱟ ᱨᱮᱭᱟᱜ ᱱᱟᱥᱚᱞ ᱫᱤᱥᱚᱢ ᱥᱚᱨᱚᱥ ᱥᱟᱱᱟᱢ ᱠᱷᱚᱱᱟᱜ᱾ ᱚᱱᱟ ᱦᱩᱫᱤᱥ ᱵᱟᱦᱮᱨ ᱛᱮᱭᱟᱨ ᱟᱠᱟᱱ ᱫᱤᱥᱚᱢ ᱵᱟᱦᱮᱨ ᱧᱮᱞᱚᱜ᱾ ᱥᱟᱹᱨᱤᱜᱮ ᱥᱤᱢ ᱥᱟᱺᱰᱤ ᱠᱩᱠᱲᱩᱪᱩᱜ ᱠᱟᱛᱮ ᱟᱨ ᱠᱤᱥᱱᱤ ᱠᱚ ᱪᱮᱨᱚ ᱵᱮᱨᱚ ᱠᱟᱛᱮ ᱞᱟᱹᱭᱟᱠᱚ, "ᱱᱤᱛᱚᱜ ᱥᱮᱛᱟᱜ ᱮᱱᱟ, ᱫᱮ ᱵᱮᱨᱮᱫ ᱯᱮ᱾" ᱟᱨᱦᱚᱸ ᱠᱚ ᱞᱟᱹᱭᱟ, "ᱱᱤᱛ ᱫᱚ ᱥᱤᱧ ᱨᱟᱡᱽ ᱵᱟᱨᱟᱝ ᱵᱟᱨᱟᱝ ᱮ ᱨᱟᱠᱟᱵ ᱞᱟᱹᱜᱤᱫ᱾ ᱚᱱᱟᱛᱮ ᱮ ᱢᱟᱹᱱᱢᱤ, ᱫᱮᱥᱮ ᱞᱚᱜᱚᱱ ᱵᱮᱨᱮᱫ ᱯᱮ᱾ ᱧᱤᱫᱟᱹ ᱫᱚ ᱪᱟᱵᱟᱭᱮᱱᱟ, ᱥᱤᱧ ᱮᱦᱚᱵ ᱮᱱᱟ᱾ ᱥᱤᱧ ᱵᱷᱳᱨ ᱠᱟᱹᱢᱤ ᱡᱚᱝ ᱯᱮ ᱠᱩᱨᱩᱢᱩᱴᱩ᱾" ᱛᱤᱱᱟᱹᱜ ᱱᱟᱯᱟᱭ ᱥᱟᱹᱨᱤᱜᱮ! ᱮᱛᱚᱦᱚᱵ ᱚᱱᱚᱬᱦᱮ ᱨᱮᱭᱟᱜ ᱠᱟᱛᱷᱟ ᱩᱭᱦᱟᱹᱨᱮᱫ ᱠᱷᱟᱱ ᱱᱚᱝᱠᱟ ᱟᱹᱭᱠᱟᱹᱣ ᱜᱚᱫ ᱠᱟᱱᱟ, ᱥᱤᱢ ᱥᱟᱺᱰᱤ ᱟᱨ ᱪᱮᱬᱮ ᱠᱚ ᱦᱚᱛᱮᱛᱮ ᱟᱡ ᱜᱮ ᱦᱚᱦᱚᱭᱮᱫᱟᱭ, "ᱫᱮᱥᱮ ᱢᱟᱹᱱᱢᱤ ᱵᱮᱨᱮᱫ ᱯᱮ, ᱪᱤᱲᱤ ᱠᱚᱜ ᱯᱮ, ᱡᱟᱹᱛᱤ ᱥᱟᱶᱛᱟ ᱥᱟᱶᱦᱮᱫ ᱨᱮᱭᱟᱜ ᱠᱟᱹᱢᱤ ᱵᱮᱸᱜᱮᱫ ᱢᱟᱨᱥᱟᱞ ᱢᱮ᱾" ᱢᱟᱹᱱᱢᱤ ᱡᱚᱱᱚᱢ ᱡᱚᱛᱚ ᱡᱤᱣᱤᱭᱟᱹᱨᱤ ᱠᱷᱚᱱ ᱢᱟᱨᱟᱝ ᱡᱚᱱᱚᱢ ᱠᱟᱱᱟ᱾ ᱱᱚᱣᱟ ᱫᱷᱟᱹᱨᱛᱤ ᱨᱮ ᱚᱢᱚᱱᱚᱜ ᱟᱭ ᱠᱟᱹᱢᱤ ᱡᱚᱝ ᱞᱟᱹᱜᱤᱫ᱾ ᱚᱲᱟᱜ ᱫᱩᱣᱟᱹᱨ, ᱚᱛ ᱦᱟᱥᱟ, ᱮᱨᱟ ᱩᱨᱩ, ᱯᱮᱲᱟ ᱯᱟᱹᱦᱲᱟᱹ ᱡᱚᱛᱚ ᱢᱟᱭᱟᱛᱮ ᱛᱚᱞ ᱮᱫᱷᱮ ᱵᱮᱫᱷᱮ ᱠᱚᱜᱼᱟᱭ᱾ ᱚᱱᱟ ᱠᱟᱛᱷᱟ ᱜᱮ ᱟᱡᱟᱜ ᱢᱟᱱᱣᱟ ᱚᱱᱚᱬᱦᱮ ᱨᱮ ᱚᱞ ᱥᱚᱫᱚᱨ ᱟᱠᱟᱫᱼᱟᱭ᱾ ᱞᱩᱢᱟᱹᱢ ᱛᱚᱞ ᱛᱤᱧ ᱛᱚᱞᱮᱱ ᱫᱷᱟᱹᱨᱛᱤ ᱢᱟᱭᱟ ᱡᱷᱟᱹᱞᱤ ᱨᱮ, ᱦᱟᱭ ᱨᱮ ᱦᱟᱭ ᱨᱮ, ᱱᱚᱣᱟ ᱢᱟᱭᱟ ᱡᱷᱟᱹᱞᱤ ᱪᱤᱠᱟᱹᱧ ᱛᱚᱯᱟᱜᱽ, ᱪᱮᱠᱟ ᱛᱮᱫᱚᱧ ᱱᱚᱱᱰᱚᱝ ᱢᱟᱭᱟ ᱴᱩᱰᱟᱹᱝ ᱠᱷᱚᱱ᱾ ᱤᱠᱷᱟᱹᱱ ᱫᱷᱟᱹᱨᱛᱤ ᱨᱮᱭᱟᱜ ᱢᱟᱭᱟ ᱡᱷᱟᱹᱞᱤ ᱫᱚ ᱛᱚᱯᱟᱜ ᱛᱮᱜᱮ ᱦᱩᱭᱩᱜᱼᱟ, ᱱᱚᱣᱟ ᱜᱮ ᱟᱡᱟᱜ ᱱᱤᱭᱚᱢ ᱫᱚ᱾ ᱚᱱᱟᱛᱮ ᱡᱚᱛᱚ ᱞᱮᱠᱟᱱ ᱢᱟᱭᱟ ᱡᱷᱟᱹᱞᱤ ᱛᱚᱯᱟᱜ ᱜᱤᱰᱤ ᱠᱟᱛᱮ ᱞᱩᱢᱟᱹᱢ ᱯᱚᱴᱚᱢ ᱠᱷᱚᱱ ᱯᱷᱟᱨᱠᱟᱭᱮᱱ ᱞᱮᱠᱟ ᱟᱡᱟᱜ ᱡᱤᱣᱤ ᱦᱚᱸ ᱯᱷᱟᱨᱠᱟᱣ ᱠᱟᱛᱮ ᱩᱰᱟᱹᱣ ᱨᱟᱠᱟᱵ ᱮᱱᱟ ᱢᱟᱹᱦᱤᱛ 19/2/1954 ᱥᱟᱞ ᱨᱮ ᱱᱚᱣᱟ ᱫᱷᱩᱲᱤ ᱫᱷᱟᱹᱨᱛᱤ ᱠᱷᱚᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾